ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱵᱟᱹᱭᱥᱟᱹᱠᱷ ᱵᱚᱸᱜᱟ 3 ᱟᱹᱢᱤ ᱥᱤᱸᱜᱮ ᱢᱟᱦᱟ ᱟᱨ ᱵᱟᱝ 23 ᱮᱯᱨᱤᱞ, ᱨᱚᱵᱤᱵᱟᱨ᱾ ᱱᱚᱣᱟ ᱫᱚ ᱥᱟᱜᱮᱱ ᱥᱟᱨᱱᱟ ᱚᱞ ᱤᱛᱩᱱ ᱟᱥᱲᱟ, ᱡᱟᱢᱰᱷᱤᱭᱟᱹ, ᱰᱟᱠ ᱚᱲᱟᱜ ᱫᱚ ᱦᱩᱭᱩᱜ ᱠᱟᱱᱟ ᱠᱩᱸᱰᱟᱹᱵᱟᱹᱭ, ᱯᱤᱲ ᱦᱩᱭᱩᱜ ᱠᱟᱱᱟ ᱱᱩᱣᱟᱹᱜᱟ, ᱵᱚᱱᱚᱛ ᱦᱩᱭᱩᱜ ᱠᱟᱱᱟ ᱩᱫᱽᱲᱟᱹ, ᱟᱨ ᱦᱚᱱᱚᱛ ᱦᱩᱭᱩᱜ ᱠᱟᱱᱟ ᱢᱚᱭᱩᱨᱵᱷᱚᱸᱡᱽ, ᱟᱨ ᱯᱚᱱᱚᱛ ᱫᱚ ᱦᱩᱭᱩᱜ ᱠᱟᱱᱟ ᱳᱰᱤᱥᱟ᱾ ᱱᱚᱜᱼᱚ ᱱᱟ ᱡᱟᱦᱟᱸ ᱵᱚᱱ ᱧᱮᱞᱮᱜᱼᱟ, ᱱᱚᱣᱟ ᱫᱚ ᱜᱷᱩᱲᱤ ᱠᱟᱱᱟ᱾ ᱫᱮᱞᱟ ᱵᱚ ᱱᱤᱛᱚᱜ ᱵᱚ ᱱᱮᱦᱚᱨᱟ, ᱱᱚᱰᱮ ᱡᱟᱦᱟᱸᱭ ᱟᱪᱮᱫᱤᱭᱟᱹ ᱫᱷᱩᱯ ᱠᱤᱱ ᱞᱟᱜᱟᱣᱮᱜᱼᱟ, ᱚᱸᱰᱮ ᱫᱚ ᱵᱤᱫᱩ ᱟᱨ ᱪᱟᱸᱫᱟᱱ ᱵᱚᱸᱜᱟ ᱵᱩᱨᱩ ᱱᱚᱰᱮ ᱫᱚ ᱵᱚᱸᱜᱟ ᱦᱩᱭᱩᱜ ᱠᱟᱱᱟ᱾ ᱟᱨ ᱠᱞᱟᱥ ᱯᱤᱪᱷᱤ ᱜᱮ ᱫᱷᱩᱯ ᱞᱟᱜᱟᱣ ᱦᱩᱭᱩᱜ ᱠᱟᱱᱟ᱾ ᱡᱚᱦᱟᱨ, ᱡᱚᱦᱟᱨ, ᱵᱤᱫᱩ ᱪᱟᱸᱫᱟᱱ, ᱜᱩᱱ ᱵᱤᱨᱤᱫ ᱪᱟᱪᱟᱞᱟᱠᱤᱱ, ᱚᱞ ᱵᱤᱨᱤᱫ, ᱚᱞ ᱵᱤᱨᱤᱫ, ᱜᱮᱭᱟᱱ ᱪᱟᱪᱟᱞᱟᱠᱤᱱ᱾ ᱚᱞ ᱵᱤᱨᱤᱫ, ᱚᱞ ᱵᱤᱨᱤᱫ, ᱜᱮᱭᱟᱱ ᱪᱟᱪᱟᱞᱟᱠᱤᱱ᱾ ᱛᱮᱦᱮᱧᱟᱜ ᱱᱮᱦᱚᱨ ᱟᱠᱷᱲᱟ ᱨᱮ 10 ᱜᱚᱴᱟᱝ ᱥᱮᱪᱮᱫᱤᱭᱟᱹ ᱠᱚ ᱥᱮᱞᱮᱫ ᱟᱠᱟᱱᱟ᱾ ᱱᱚᱰᱮ ᱜᱮ ᱱᱮᱦᱚᱨ ᱟᱠᱷᱲᱟ ᱨᱮ᱾ ᱱᱚᱰᱮ ᱡᱟᱦᱟᱸ ᱵᱚᱱ ᱧᱮᱞᱮᱫ ᱠᱚᱣᱟ ᱟᱪᱮᱫᱤᱭᱟᱹ, ᱱᱩᱠᱩ ᱠᱚ ᱥᱮᱴᱮᱨ ᱟᱠᱟᱱᱟ᱾ ᱟᱨ ᱥᱟᱶᱛᱮ ᱵᱟᱨ ᱦᱚᱲ ᱫᱚ ᱥᱚᱱᱮᱨ ᱫᱚᱠᱤᱱ ᱮᱢ ᱟᱠᱟᱫᱼᱟ᱾ ᱟᱹᱞᱤᱧ ᱥᱟᱶᱛᱮ ᱩᱱᱠᱤᱱ ᱱᱟᱦᱟᱜ ᱯᱟᱲᱦᱟᱣ ᱨᱮᱱᱟᱜ ᱠᱟᱹᱢᱤ ᱦᱚᱨᱟ ᱠᱤᱱ ᱢᱟᱲᱟᱝᱟ᱾ ᱱᱚᱰᱮ ᱢᱮᱱᱟᱜ ᱠᱚᱣᱟ ᱞᱟᱲᱠᱟ ᱜᱤᱫᱽᱨᱟᱹ ᱟᱨ ᱥᱟᱱᱛᱟᱲ ᱜᱤᱫᱽᱨᱟᱹ᱾ ᱱᱩᱠᱩ ᱜᱤᱫᱽᱨᱟᱹ ᱠᱚᱫᱚ ᱤᱝᱞᱤᱥ ᱢᱤᱰᱤᱭᱟᱢ ᱠᱚᱨᱮ ᱠᱚ ᱚᱞᱚᱜ ᱠᱟᱱᱟ, ᱟᱨ ᱠᱤᱪᱷᱩ ᱫᱚ ᱥᱚᱨᱠᱟᱨᱤ ᱥᱠᱩᱞ ᱨᱮᱠᱚ ᱚᱞᱚᱜ ᱠᱟᱱᱟ᱾ ᱱᱚᱰᱮ ᱯᱟᱲᱦᱟᱣ ᱦᱩᱭᱩᱜ ᱠᱟᱱᱟ ᱢᱟᱹᱡᱷᱤ ᱟᱹᱨᱤ ᱠᱟᱛᱷᱟ, ᱥᱟᱶᱛᱟ ᱠᱟᱛᱷᱟ, ᱞᱟᱠᱪᱟᱨ ᱠᱟᱛᱷᱟ, ᱨᱚᱱᱚᱲ᱾ ᱟᱨᱫᱟᱥ ᱛᱟᱦᱮᱱ ᱠᱟᱱᱟ ᱥᱟᱱᱟᱢ ᱟᱥᱲᱟ ᱡᱟᱦᱟᱸ ᱜᱮᱵᱚ ᱱᱚᱜᱼᱚ ᱱᱚᱝᱠᱟ ᱵᱚ ᱵᱮᱨᱮᱫ ᱟᱠᱟᱜᱼᱟ, ᱥᱚᱝᱵᱤᱫᱷᱟᱱ ᱟᱹᱭᱤᱱ ᱫᱚ ᱱᱤᱦᱟᱹᱛᱤ ᱵᱚ ᱯᱟᱲᱦᱟᱣ ᱠᱚᱢᱟ, ᱥᱟᱶᱛᱮ ᱡᱟᱦᱟᱸ ᱜᱮ ᱟᱵᱚᱣᱟᱜ ᱥᱟᱶᱛᱟ ᱡᱟᱦᱟᱸ ᱜᱮ ᱯᱚᱛᱚᱵ ᱢᱮᱱᱟᱜᱼᱟ, ᱚᱱᱟ ᱠᱚ ᱯᱟᱲᱦᱟᱣ ᱠᱚᱢᱟ ᱟᱨ ᱜᱤᱫᱽᱨᱟᱹ ᱵᱚ ᱵᱮᱱᱟᱣ ᱠᱚᱢᱟ, ᱥᱟᱶᱛᱮ ᱥᱟᱱᱟᱢ ᱦᱚᱲ ᱵᱚ ᱪᱮᱫᱚᱜ ᱢᱟ ᱵᱤᱦᱤᱛ ᱨᱮᱭᱟᱜ, ᱵᱚᱸᱜᱟ ᱵᱩᱨᱩ ᱨᱮᱭᱟᱜ ᱪᱮᱫ ᱞᱮᱠᱟ ᱠᱟᱹᱢᱤ ᱦᱚᱨᱟ, ᱡᱷᱚᱛᱚᱣᱟᱜ ᱵᱚ ᱵᱟᱲᱟᱭ ᱢᱟ᱾ ᱫᱚᱛᱚ, ᱚ, ᱚᱛ, ᱫᱚᱛᱚ᱾ ᱨᱚᱦᱚᱲ ᱡᱚᱡᱚ, ᱨᱚᱠᱚ ᱨᱚᱠᱚ, ᱨᱚᱦᱚᱲ ᱰᱚᱰᱚ, ᱨᱚᱜᱚ ᱨᱚᱜᱚ, ᱢᱚᱞᱚᱝ ᱚᱞᱚᱝ, ᱪᱚᱨᱚᱠ ᱛᱚᱞᱚᱝ, ᱞᱚᱞᱚ ᱦᱚᱞᱚᱝ, ᱠᱚᱠᱚᱨ ᱢᱚᱪᱚᱝ᱾ ᱰᱩᱢᱨᱟᱹ, ᱟᱹᱠᱤᱞ ᱵᱷᱩᱡᱟᱹᱝ᱾ ᱜᱚᱡ ᱦᱚᱲ ᱫᱚᱠᱷᱤᱱ ᱥᱮᱫ ᱵᱚᱦᱚᱜ ᱠᱟᱛᱮ ᱪᱮᱫᱟᱜ ᱠᱚ ᱨᱟᱯᱟᱜ ᱮᱭᱟ? ᱵᱟᱲᱟᱭᱟᱵᱚᱱ ᱪᱮᱫ ᱠᱷᱟᱹᱛᱤᱨ ᱠᱚ ᱨᱟᱯᱟᱜ ᱮᱭᱟ ᱫᱚᱠᱷᱤᱱ ᱥᱮᱫ? ᱢᱟᱱᱮ ᱱᱟᱛᱮ ᱩᱛᱛᱚᱨ, ᱯᱩᱨᱵᱚ ᱪᱮᱫᱟᱜ ᱵᱟᱵᱚᱱ ᱵᱚᱦᱚᱜ ᱠᱚᱣᱟ? ᱫᱚᱠᱷᱤᱱ ᱥᱮᱫ ᱪᱮᱫ ᱠᱷᱟᱹᱛᱤᱨ ᱵᱚᱱ ᱵᱚᱦᱚᱜ ᱠᱚᱣᱟ? ᱚᱱᱟ ᱨᱮᱱᱟᱜ ᱢᱮᱱᱮᱛ ᱢᱮᱱᱟᱜᱼᱟ᱾ ᱚᱱᱟ ᱨᱮᱱᱟᱜ ᱢᱮᱱᱮᱛ ᱫᱚ ᱦᱩᱭᱩᱜ ᱠᱟᱱᱟ, ᱜᱚᱡ ᱵᱮᱲᱟ ᱨᱮ ᱡᱟᱱᱟᱢ ᱫᱤᱥᱚᱢ ᱠᱚᱭᱚᱜ ᱨᱩᱣᱟᱹᱲ ᱠᱷᱟᱹᱛᱤᱨ᱾ ᱟᱵᱚᱣᱟᱜ ᱴᱟᱲᱟᱝ, ᱠᱷᱮᱨᱣᱟᱲ ᱠᱚᱣᱟᱜ ᱴᱟᱲᱟᱝ ᱠᱟᱱᱟ᱾ ᱥᱟᱱᱛᱟᱲᱤ ᱢᱟᱦᱟᱛᱮ ᱟᱨ ᱵᱟᱝ ᱠᱟᱞᱮᱱᱰᱟᱨ᱾ ᱮᱞᱠᱷᱟ ᱢᱮᱱ ᱞᱮᱠᱷᱟᱱ ᱫᱚ ᱱᱚᱝᱠᱟ ᱚᱞᱚᱜ ᱠᱟᱱᱟ ᱥᱮ, ᱮᱞᱠᱷᱟ, ᱡᱟᱦᱟᱸ ᱫᱚ LL, LL ᱥᱟᱞᱟᱜ ᱚᱠᱟ ᱥᱮᱞᱮᱫ ᱠᱟᱱᱟ? ᱞᱮᱠᱷᱟ᱾ LL ᱟᱨ ᱞᱮᱠᱷᱟ ᱤᱫᱤ ᱠᱟᱛᱮ ᱜᱮ ᱮᱞᱠᱷᱟ ᱫᱚ᱾ ᱛᱚ ᱱᱚᱰᱮ ᱵᱚᱱ ᱵᱟᱲᱟᱭᱟ LL ᱪᱮᱫ ᱠᱟᱱᱟ? LL ᱵᱟᱲᱟᱭ ᱠᱟᱛᱮ ᱥᱮ ᱵᱟᱝ? ᱵᱟᱝ ᱵᱟᱲᱟᱭ ᱠᱟᱱᱟ? LL ᱫᱚ ᱢᱤᱫ, ᱵᱟᱨ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱱᱚᱝᱠᱟ ᱜᱮ ᱟᱨᱦᱚᱸ ᱛᱤᱱᱟᱹᱜ ᱪᱟᱞᱟᱜᱼᱟ᱾ ᱢᱤᱫ, ᱵᱟᱨ, ᱢᱚᱬᱮ, ᱛᱩᱨᱩᱭ ᱠᱚᱫᱚ ᱠᱚ ᱦᱩᱭᱩᱜ ᱠᱟᱱᱟ L᱾ ᱟᱨ ᱚᱱᱟ LL ᱠᱚ ᱨᱚᱲ ᱯᱩᱥᱴᱟᱹᱣ ᱛᱮᱫ ᱜᱮ ᱞᱮᱠᱷᱟ ᱟᱨ ᱞᱮᱠᱷᱟ ᱨᱮᱭᱟᱜ ᱫᱷᱟᱹᱨ ᱴᱩᱴᱩᱨ ᱠᱚᱜᱮ ᱮᱞᱠᱷᱟ ᱫᱚᱵᱚᱱ ᱢᱮᱛᱟᱜ ᱠᱟᱱᱟ᱾ LL ᱠᱚ ᱨᱚᱲ ᱯᱩᱥᱴᱟᱹᱣ ᱥᱟᱺᱦᱤᱡ ᱜᱮ L ᱟᱨ ᱞᱮᱠᱷᱟ ᱨᱮᱭᱟᱜ ᱫᱷᱟᱹᱨ ᱥᱩᱛᱟᱹᱨ ᱠᱚᱫᱚ ᱪᱮᱫ? LL ᱵᱚᱱ, ᱮᱞᱠᱷᱟ ᱵᱚᱱ ᱢᱮᱛᱟᱜ ᱠᱟᱱᱟ᱾ ᱟᱨ ᱛᱮᱦᱮᱧ ᱜᱮ ᱜᱤᱫᱽᱨᱟᱹ ᱠᱟᱹᱴᱤᱡ ᱠᱚ ᱠᱚᱢ ᱧᱚᱜ ᱠᱟᱱᱟ, ᱵᱟᱠᱷᱟᱱ ᱥᱟᱸᱜᱮ ᱫᱷᱟᱨᱟ ᱜᱮᱠᱚ ᱦᱤᱡᱩᱜᱼᱟ᱾ ᱮᱴᱟᱜ ᱞᱮᱝᱜᱩᱭᱮᱡᱽ ᱦᱩᱭᱮᱱ ᱟᱨ ᱟᱵᱚ ᱚᱞᱪᱤᱠᱤ ᱦᱩᱭᱮᱱ, ᱵᱟᱫᱽᱫᱷᱚᱛᱟᱢᱩᱞᱚᱠ ᱚᱱᱟ ᱫᱚ ᱚᱞ ᱯᱟᱲᱦᱟᱣ ᱫᱚ ᱞᱟᱹᱠᱛᱤᱜ ᱠᱟᱱᱟ᱾ ᱢᱟᱯᱟᱧᱡᱤ ᱯᱮ ᱠᱮᱴᱮᱡ ᱞᱮᱱᱠᱷᱟᱱ ᱜᱟᱹᱰᱤᱭᱟᱱ ᱪᱮᱛᱟᱱ ᱨᱮ ᱯᱨᱮᱥᱚᱨ ᱯᱮ ᱮᱢᱟ, ᱟᱨ ᱜᱟᱹᱰᱤᱭᱟᱱ ᱪᱮᱛᱟᱱ ᱨᱮ ᱯᱨᱮᱥᱚᱨ ᱯᱮ ᱮᱢ ᱞᱮᱠᱷᱟᱱ ᱜᱤᱫᱽᱨᱟᱹ ᱪᱮᱛᱟᱱ ᱨᱮᱠᱚ ᱯᱨᱮᱥᱚᱨ ᱮᱢᱟ ᱠᱚ ᱟᱨ ᱟᱥᱲᱟ ᱛᱮᱠᱚ ᱥᱮᱴᱮᱨᱚᱜᱼᱟ᱾ ᱟᱨ ᱛᱤᱱ ᱵᱷᱳᱨ ᱜᱟᱹᱰᱤᱭᱟᱱ ᱟᱨ ᱵᱟᱝ ᱟᱭᱳᱼᱵᱟᱵᱟ ᱚᱞ ᱯᱟᱲᱦᱟᱣ ᱜᱮᱭᱟᱱ ᱥᱮᱭᱟᱱ ᱱᱟᱥᱮᱱᱟᱜ ᱵᱟᱝᱠᱤᱱ ᱵᱩᱡᱷᱟᱹᱣ ᱠᱟᱜᱼᱟ, ᱤᱱ ᱵᱷᱳᱨ ᱫᱚ ᱜᱤᱫᱽᱨᱟᱹ ᱪᱮᱛᱟᱱ ᱫᱚ ᱯᱨᱮᱥᱚᱨ ᱵᱟᱭ ᱦᱩᱭ ᱫᱟᱲᱮᱭᱟᱜᱼᱟ᱾ ᱞᱟᱹᱠᱛᱤᱜ ᱠᱟᱱᱟ ᱟᱨ ᱟᱥᱲᱟ ᱛᱮᱠᱚ ᱵᱷᱮᱡᱟ ᱠᱚᱢᱟ ᱟᱨ ᱠᱚ ᱪᱮᱫ ᱢᱟ᱾ ᱥᱟᱱᱟᱢ ᱟᱪᱮᱫᱤᱭᱟᱹ ᱠᱚ ᱥᱟᱺᱜᱤᱧ ᱥᱟᱺᱜᱤᱧ ᱠᱚᱨᱮᱱ ᱠᱚ ᱦᱤᱡᱩᱜ ᱠᱟᱱᱟ, ᱡᱮᱦᱮᱛᱩ ᱚᱱᱟ ᱟᱹᱛᱩ ᱨᱮ ᱟᱥᱲᱟ ᱵᱟᱠᱚ ᱵᱮᱨᱮᱫ ᱟᱠᱟᱫᱼᱟ, ᱚᱱᱟ ᱠᱷᱟᱹᱛᱤᱨ ᱱᱚᱰᱮ ᱠᱚ ᱥᱮᱴᱮᱨ ᱟᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱟᱨ ᱟᱹᱰᱤᱜᱟᱱ ᱱᱚᱣᱟ ᱟᱥᱲᱟ ᱛᱮᱠᱚ ᱥᱮᱴᱮᱨᱚᱜ ᱠᱟᱱᱟ, ᱪᱮᱫᱚᱜ ᱠᱟᱱᱟ ᱠᱚ ᱟᱨ ᱠᱚ ᱪᱮᱫ ᱟᱠᱚ ᱠᱟᱱᱟ᱾ ᱟᱵᱚ ᱥᱟᱱᱟᱢ ᱠᱚᱵᱚ ᱵᱟᱲᱟᱭ ᱠᱟᱜ ᱢᱟ, ᱚᱠᱟ ᱤᱧ ᱵᱟᱲᱟᱭᱟ ᱤᱧ ᱪᱮᱫ ᱟᱠᱚ ᱢᱟ, ᱟᱨ ᱚᱠᱟ ᱵᱟᱹᱧ ᱵᱟᱲᱟᱭᱟ ᱚᱱᱟᱧ ᱪᱮᱫᱚᱜ ᱢᱟ᱾ ᱟᱨ ᱱᱚᱰᱮ ᱦᱚᱸ ᱱᱚᱝᱠᱟ ᱵᱟᱜᱚ ᱱᱤᱛᱚᱜ ᱦᱩᱭᱩᱜᱼᱟ, ᱦᱟᱯᱛᱟ ᱨᱮ ᱟᱨ ᱵᱟᱝ ᱥᱚᱯᱛᱟᱦᱚ ᱨᱮ ᱢᱤᱫ ᱫᱷᱟᱣ ᱴᱟᱢᱟᱠ ᱛᱩᱢᱫᱟᱜ ᱪᱚᱲᱪᱩᱲᱤ ᱜᱷᱩᱲᱤ ᱴᱨᱮᱱᱤᱝ ᱪᱟᱹᱞᱩᱜᱼᱟ, ᱨᱩ ᱪᱮᱪᱮᱫ ᱪᱟᱹᱞᱩᱜᱼᱟ᱾ ᱚᱸᱰᱮ ᱡᱟᱦᱟᱸᱭ ᱠᱚ ᱢᱟᱹᱫᱟᱹᱲᱤᱭᱟᱹ ᱠᱚ ᱵᱟᱰᱟᱭ ᱱᱟᱜ ᱨᱚᱯᱚᱲ ᱦᱩᱭ ᱠᱟᱱᱟ, ᱟᱨ ᱱᱚᱣᱟ ᱦᱚᱸ ᱠᱤᱪᱷᱩ ᱫᱤᱱ ᱠᱷᱟᱱ ᱜᱮ ᱪᱟᱹᱞᱩᱜᱼᱟ᱾ ᱱᱚᱣᱟ ᱥᱤᱸᱜᱮ ᱢᱟᱦᱟ ᱨᱮᱜᱮ ᱚᱱᱟ ᱦᱚᱸᱵᱚ ᱫᱚᱦᱚᱭᱟ᱾ ᱴᱟᱢᱟᱠ ᱛᱩᱢᱫᱟᱜ ᱪᱚᱲᱪᱩᱲᱤ ᱜᱷᱩᱲᱤ ᱫᱚ ᱱᱚᱝᱠᱟ ᱟᱥᱲᱟ ᱯᱟᱦᱴᱟ ᱠᱷᱚᱱ ᱵᱟᱝ ᱫᱚᱦᱚ ᱞᱮᱱᱠᱷᱟᱱ ᱫᱚ ᱱᱚᱣᱟ ᱦᱚᱸ ᱪᱮᱫ ᱫᱚ ᱟᱹᱰᱤ ᱢᱩᱥᱠᱤᱞ ᱠᱟᱱᱟ᱾ ᱨᱩ ᱚᱨᱚᱝ ᱵᱚ ᱪᱮᱫ ᱢᱟ, ᱮᱱᱮᱡ ᱥᱮᱨᱮᱧ ᱵᱚ ᱪᱮᱫ ᱢᱟ, ᱥᱚᱝᱵᱤᱫᱷᱟᱱ ᱟᱹᱭᱤᱱ ᱵᱚ ᱪᱮᱫ ᱢᱟ, ᱟᱨ ᱡᱟᱦᱟᱸ ᱜᱮ ᱟᱵᱚᱣᱟᱜ ᱞᱟᱠᱪᱟᱨ ᱥᱟᱶᱛᱟ, ᱚᱱᱟ ᱠᱚᱵᱚ ᱪᱮᱫ ᱢᱟ᱾ ᱱᱚᱣᱟ ᱠᱚᱵᱚ ᱪᱮᱫ ᱞᱮᱠᱷᱟᱱ ᱟᱵᱚᱣᱟᱜ ᱠᱷᱮᱨᱣᱟᱲ ᱡᱟᱹᱛᱤ ᱟᱨᱦᱚᱸ ᱞᱟᱦᱟᱜᱼᱟ ᱟᱨ ᱥᱟᱱᱟᱢ ᱠᱚᱵᱚ ᱵᱟᱲᱟᱭᱟ᱾ ᱟᱵᱚ ᱥᱟᱱᱛᱟᱲ ᱡᱟᱱᱟᱢ ᱨᱮ, ᱥᱟᱱᱛᱟᱲ ᱡᱟᱹᱛᱤ ᱨᱮ ᱡᱟᱱᱟᱢ ᱠᱟᱛᱮᱫ ᱛᱤᱱᱟᱹᱜ ᱢᱚᱡᱽ ᱵᱩᱡᱷᱟᱹᱜᱼᱟ, ᱛᱤᱱᱟᱹᱜ ᱜᱚᱨᱚᱵᱽ ᱵᱩᱡᱷᱟᱹᱜᱼᱟ, ᱚᱱᱟ ᱫᱚ ᱢᱤᱫ ᱦᱚᱲᱮ ᱩᱭᱦᱟᱹᱨ ᱞᱮᱱᱠᱷᱟᱱ ᱵᱮᱥᱮ ᱵᱩᱡᱷᱟᱹᱣᱟ᱾ ᱛᱮ ᱥᱟᱱᱟᱢ ᱠᱚ ᱟᱨᱫᱟᱥ ᱛᱟᱦᱮᱱ ᱠᱟᱱᱟ, ᱱᱚᱜᱼᱚ ᱱᱚᱝᱠᱟ ᱟᱥᱲᱟ ᱵᱚ ᱵᱮᱨᱮᱫ ᱢᱟ᱾ ᱟᱨ ᱪᱟᱸᱫᱚ ᱨᱮ ᱢᱤᱫ ᱫᱷᱟᱣ ᱫᱩᱯᱲᱩᱵ ᱵᱚ ᱫᱚᱦᱚᱭ ᱢᱟ᱾ ᱢᱚᱬᱮ ᱢᱟᱯᱟᱧᱡᱤ ᱯᱟᱦᱴᱟ ᱠᱷᱚᱱ ᱟᱹᱛᱩ ᱨᱮ ᱡᱟᱦᱟᱸ ᱠᱚ ᱛᱟᱦᱮᱱ ᱠᱟᱱᱟ, ᱜᱤᱫᱽᱨᱟᱹ ᱯᱤᱫᱽᱨᱟᱹ ᱠᱚ ᱟᱨ ᱵᱚᱭᱚᱥᱠᱚ ᱦᱚᱲ ᱠᱚ, ᱡᱷᱚᱛᱚ ᱦᱚᱲ ᱢᱤᱫ ᱴᱷᱮᱱ ᱥᱮᱴᱮᱨᱚᱜᱼᱟ ᱵᱚ ᱟᱨ ᱵᱟᱧᱪᱟᱣ ᱨᱮᱭᱟᱜ ᱠᱟᱛᱷᱟ, ᱞᱟᱠᱪᱟᱨ ᱨᱮᱭᱟᱜ ᱠᱟᱛᱷᱟ, ᱵᱚᱸᱜᱟ ᱵᱩᱨᱩ ᱨᱮᱭᱟᱜ ᱠᱟᱛᱷᱟ, ᱵᱤᱦᱤᱛ ᱨᱮᱭᱟᱜ ᱠᱟᱛᱷᱟ, ᱩᱱᱠᱩ ᱢᱚᱬᱮ ᱢᱟᱯᱟᱧᱡᱤ ᱜᱮ ᱟᱵᱚ ᱠᱚ ᱞᱟᱹᱭ ᱥᱚᱡᱷᱮ ᱟᱵᱚᱱᱟ, ᱟᱵᱚ ᱵᱚ ᱪᱮᱫᱟ ᱟᱨ ᱵᱚ ᱪᱮᱫ ᱫᱟᱲᱮᱭᱟᱠᱚᱣᱟ᱾ ᱟᱨ ᱡᱩᱫᱤ ᱱᱚᱣᱟ ᱨᱮᱱᱟᱜ ᱪᱟᱨᱪᱟ ᱵᱟᱝ ᱦᱩᱭᱩᱜ ᱠᱷᱟᱱ ᱫᱚ ᱛᱤᱥ ᱨᱮᱦᱚᱸ ᱱᱚᱣᱟ ᱟᱵᱚᱣᱟᱜ ᱠᱷᱮᱨᱣᱟᱲ ᱡᱟᱹᱛᱤ ᱵᱟᱝ ᱞᱟᱦᱟᱜᱼᱟ ᱟᱨ ᱥᱟᱶᱛᱟ ᱜᱟᱶᱛᱟ ᱞᱟᱠᱪᱟᱨ ᱱᱚᱣᱟ ᱦᱚᱸ ᱵᱟᱝ ᱞᱟᱦᱟᱜᱼᱟ᱾ ᱱᱤᱛᱚᱜ ᱠᱞᱟᱥ ᱪᱟᱵᱟᱭᱮᱱᱟ, ᱟᱨᱚ ᱦᱤᱡᱩᱜ ᱠᱟᱱ ᱥᱤᱸᱜᱮ ᱢᱟᱦᱟ ᱨᱮ ᱱᱚᱝᱠᱟ ᱠᱞᱟᱥ ᱦᱩᱭᱩᱜᱼᱟ᱾ ᱟᱨ ᱥᱟᱱᱟᱢ ᱠᱚᱵᱚ ᱥᱮᱴᱮᱨᱚᱜᱼᱟ᱾ ᱥᱤᱸᱜᱮ ᱢᱟᱦᱟ ᱠᱮ ᱥᱤᱸᱜᱮ ᱢᱟᱦᱟ ᱱᱚᱝᱠᱟ 10 ᱴᱟᱲᱟᱝ ᱨᱮ ᱠᱞᱟᱥ ᱫᱚᱦᱚ ᱟᱠᱟᱱᱟ, 2 ᱴᱟᱲᱟᱝ ᱦᱟᱹᱵᱤᱡ᱾ ᱟᱨ ᱟᱹᱭᱩᱵ ᱵᱮᱲᱟ ᱫᱚ ᱡᱩᱢ ᱟᱯ ᱛᱮ ᱚᱱᱞᱟᱭᱤᱱ ᱠᱞᱟᱥ ᱦᱩᱭᱩᱜ ᱠᱟᱱᱟ᱾ ᱟᱨ ᱠᱳᱪᱤᱝ ᱞᱮᱠᱟ ᱦᱩᱭᱩᱜ ᱠᱟᱱᱟ᱾ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾